हेमंत सोरेन होश में आओ। होश में आओ, होश में आओ। हेमंत सोरेन होश में आओ। होश में आओ, होश में आओ। संजीव सरदार होश में आओ। होश में आओ, होश में आओ। संजीव सरदार होश में आओ। होश में आओ, होश में आओ। ᱵᱤᱡᱮᱯᱤ ᱵᱟᱞᱚᱜ ᱟᱠᱟᱱ, ᱡᱮᱮᱢᱮᱢ ᱮ ᱡᱩᱢᱲᱤᱜ ᱠᱟᱱ, ᱫᱮᱵᱚᱱ ᱵᱮᱱᱟᱣᱟ ᱱᱟᱣᱟ ᱯᱟᱨᱴᱤ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱚᱪᱟ ᱵᱟᱨ ᱯᱚᱫ ᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱟᱞᱳᱪᱚᱱᱟ ᱧᱚᱜᱟ ᱯᱟᱨᱴᱤ ᱨᱮᱱᱟᱜ ᱵᱤᱥᱚᱭ ᱛᱮ᱾ ᱚᱛᱮ ᱟᱛᱮᱱ ᱛᱟᱵᱚᱱ ᱯᱮ, ᱳᱰᱤᱥᱟ ᱥᱮᱫ ᱠᱷᱚᱱ ᱟᱸᱫᱳᱲ ᱦᱤᱡᱩᱜ ᱠᱟᱱᱟ, ᱚᱱᱟ ᱥᱟᱸᱜᱮ ᱦᱚᱲᱟᱜ ᱟᱣᱟᱡᱽ᱾ ᱵᱤᱡᱮᱯᱤ ᱥᱚᱨᱠᱟᱨ ᱧᱩᱛᱩᱢ ᱛᱮ ᱵᱤᱡᱮᱯᱤ ᱢᱩᱨᱫᱟᱵᱟᱫ, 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 ᱵᱤᱡᱮᱯᱤ ᱥᱚᱨᱠᱟᱨ ᱦᱳᱥ ᱢᱮ ᱟᱣ᱾ ᱛᱚᱵᱮ ᱚᱱᱠᱟᱜᱮ ᱟᱵᱚ ᱡᱷᱟᱲᱠᱷᱚᱸᱰ ᱫᱤᱥᱚᱢ ᱨᱮᱦᱚᱸ ᱟᱸᱫᱳᱲ ᱨᱟᱠᱟᱵ ᱟᱠᱟᱱᱟ ᱟᱹᱰᱤ ᱟᱭᱢᱟ ᱥᱟᱸᱜᱮ ᱟᱹᱫᱤᱵᱟᱹᱥᱤ ᱦᱚᱲ ᱦᱚᱯᱚᱱᱟᱜ, ᱡᱟᱦᱟᱸ ᱫᱚ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱧᱩᱛᱩᱢ ᱨᱮ ᱢᱩᱨᱫᱟᱵᱟᱫ, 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 ᱦᱳᱥ ᱢᱮ ᱟᱣ᱾ ᱡᱷᱟᱲᱠᱷᱚᱸᱰ ᱥᱚᱨᱠᱟᱨ ᱦᱮᱢᱚᱱᱛ ᱥᱚᱨᱮᱱ ᱢᱩᱨᱫᱟᱵᱟᱫ, ᱢᱩᱨᱫᱟᱵᱟᱫ, ᱦᱳᱥ ᱢᱮ ᱟᱣ᱾ ᱱᱚᱝᱠᱟ ᱜᱮ ᱢᱤᱫᱴᱟᱝ ᱟᱣᱟᱡᱽ ᱱᱤᱛᱚᱜ ᱫᱤᱥᱚᱢ ᱡᱟᱠᱟᱛ ᱨᱮ ᱜᱩᱨᱞᱟᱹᱣ ᱟᱹᱪᱩᱨᱚᱜ ᱠᱟᱱᱟ᱾ ᱛᱚᱵᱮ ᱱᱤᱛ ᱱᱚᱣᱟ ᱥᱚᱢᱚᱭ ᱨᱮ ᱟᱵᱚ ᱟᱹᱫᱤᱵᱟᱹᱥᱤ ᱜᱟᱛᱟᱠ ᱦᱚᱲ ᱦᱚᱯᱚᱱᱟᱜ ᱢᱚᱱᱮ ᱨᱮ ᱩᱭᱦᱟᱹᱨ ᱟᱞᱟᱴ ᱯᱟᱞᱟᱴ ᱟᱠᱟᱱᱟ᱾ ᱢᱮᱱᱫᱚ ᱞᱮᱣᱰᱷᱟ ᱦᱟᱹᱠᱩ ᱞᱮᱠᱟ, ᱞᱮᱣᱰᱷᱟ ᱵᱚᱰᱮ ᱦᱟᱹᱠᱩ ᱞᱮᱠᱟ ᱱᱤᱛᱚᱜ ᱫᱚ ᱡᱟᱨᱢᱟ ᱛᱚᱢᱟᱱ ᱟᱣᱟᱴ ᱟᱯᱟ ᱩᱭᱦᱟᱹᱨ ᱛᱮ ᱵᱟᱵᱚ ᱟᱹᱱᱤᱵᱷᱟᱹᱵᱤ ᱥᱮᱴᱮᱨ ᱛᱤᱭᱳᱜ ᱫᱟᱲᱮᱭᱟᱜ ᱠᱟᱱᱟ ᱡᱮ ᱦᱤᱡᱩᱜ ᱠᱟᱱ ᱵᱷᱳᱴ ᱨᱮ, ᱦᱤᱡᱩᱜ ᱠᱟᱱ ᱤᱞᱮᱠᱥᱚᱱ ᱨᱮ ᱚᱠᱚᱭᱤᱧ ᱮᱢᱟᱭᱟ ᱵᱷᱳᱴ ᱟᱨ ᱵᱷᱳᱴ ᱮᱢ ᱠᱟᱛᱮ ᱚᱠᱚᱭᱤᱧ ᱨᱟᱠᱟᱵᱮᱭᱟ ᱪᱚᱴ᱾ ᱡᱮᱮᱢᱮᱢ ᱠᱷᱚᱱ ᱪᱷᱟᱰᱟ ᱠᱟᱛᱮ ᱵᱤᱡᱮᱯᱤ ᱨᱮ ᱵᱚᱞᱚᱱ ᱟᱹᱰᱤ ᱦᱟᱦᱟᱲᱟ ᱜᱮᱭᱟ᱾ ᱟᱨ ᱵᱤᱡᱮᱯᱤ ᱨᱤᱱ ᱦᱚᱲ ᱫᱚ ᱦᱟᱸᱜ ᱡᱮᱮᱢᱮᱢ ᱛᱮ ᱵᱟᱠᱚ ᱚᱰᱚᱠᱚᱜᱼᱟ, ᱱᱚᱣᱟ ᱫᱚ ᱦᱟᱸᱜ ᱴᱷᱟᱹᱣᱠᱟᱹ ᱜᱮᱭᱟ᱾ ᱛᱚᱵᱮ ᱡᱟᱦᱟᱸ ᱛᱤᱱᱟᱹᱜ ᱜᱮ ᱡᱮᱮᱢᱮᱢ ᱨᱮ ᱡᱟᱞᱟᱫ ᱡᱟᱯᱟᱫ ᱡᱟᱨᱢᱟᱛ ᱛᱚᱨᱢᱟᱛ ᱠᱚ ᱛᱟᱦᱮᱸ ᱠᱟᱱᱟ ᱟᱵᱚ ᱟᱹᱫᱤᱵᱟᱹᱥᱤ ᱜᱟᱛᱟᱠ ᱦᱚᱲ ᱦᱚᱯᱚᱱ, ᱛᱚᱵᱮ ᱱᱚᱜᱼᱚᱭ ᱡᱮ ᱠᱩᱲᱵᱤ ᱢᱟᱦᱟᱛᱚ ᱠᱚᱣᱟᱜ ᱯᱤᱪᱷᱟᱹ ᱨᱮ ᱡᱟᱦᱟᱸ ᱥᱚᱲᱚᱡᱚᱱᱛᱨᱚ ᱧᱮᱞᱚᱜ ᱠᱟᱱᱟ, ᱡᱟᱦᱟᱸ ᱥᱟᱭᱤᱱ ᱥᱤᱜᱽᱱᱮᱪᱟᱨ ᱧᱮᱞᱚᱜ ᱠᱟᱱᱟ, ᱱᱚᱣᱟ ᱜᱮ ᱢᱤᱫᱴᱟᱝ ᱡᱮᱮᱢᱮᱢ ᱪᱮ ᱡᱷᱟᱲᱠᱷᱚᱸᱰ ᱥᱚᱨᱠᱟᱨᱟᱜ ᱛᱟᱲᱟᱢ ᱰᱟᱦᱟᱨ ᱨᱮ ᱡᱟᱹᱱᱩᱢ ᱠᱷᱚᱪᱟ ᱧᱩᱛᱟᱹᱛ ᱠᱟᱲᱟᱝ ᱠᱟᱲᱟᱝ ᱱᱤᱛᱚᱜ ᱵᱮᱱᱟᱣ ᱩᱛᱟᱹᱨ ᱟᱠᱟᱱᱟ᱾ ᱛᱚᱵᱮ ᱮᱱᱛᱮ ᱨᱮᱦᱚᱸ ᱡᱮᱮᱢᱮᱢ ᱠᱷᱚᱱ ᱪᱷᱟᱰᱟ ᱠᱟᱛᱮ ᱵᱤᱡᱮᱯᱤ ᱨᱮ ᱵᱚᱞᱚᱱ ᱟᱹᱰᱤ ᱦᱤᱫᱤᱡ, ᱟᱹᱰᱤ ᱵᱚᱛᱚᱨ, ᱟᱹᱰᱤ ᱞᱩᱠᱩ ᱨᱮᱱᱟᱜ ᱠᱟᱛᱷᱟ ᱠᱟᱱᱟ᱾ ᱟᱵᱚ ᱟᱹᱫᱤᱵᱟᱹᱥᱤ ᱵᱟᱠᱷᱨᱟ ᱵᱤᱡᱮᱯᱤ ᱩᱱᱟᱹᱜ ᱦᱚᱸ ᱵᱟᱭ ᱵᱷᱟᱹᱜᱤᱭᱟ, ᱩᱱᱟᱹᱜ ᱵᱟᱭ ᱵᱮᱥᱟ, ᱩᱱᱟᱹᱜ ᱵᱟᱭ ᱴᱷᱤᱠᱟ᱾ ᱵᱤᱡᱮᱯᱤ ᱯᱟᱪᱮᱫ ᱦᱤᱡᱩᱜ ᱠᱟᱱ ᱫᱤᱱ ᱨᱮ ᱡᱮᱮᱢᱮᱢ ᱦᱚᱲ ᱠᱚᱣᱟᱜ ᱩᱭᱦᱟᱹᱨ, ᱵᱷᱳᱴ ᱮᱢ ᱠᱟᱛᱮ ᱨᱟᱠᱟᱵᱮᱭᱟ ᱵᱚ ᱪᱚᱴ, ᱯᱟᱪᱮᱫ ᱦᱤᱡᱩᱜ ᱠᱟᱱ ᱵᱤᱫᱟᱹᱞ ᱨᱮ ᱟᱵᱚᱭ ᱜᱚᱡ ᱵᱚᱱᱟ, ᱟᱵᱚᱭ ᱞᱚᱦᱚᱢ ᱵᱚᱱᱟ, ᱟᱵᱚᱭ ᱢᱩᱪᱟᱹᱫ ᱵᱚᱱᱟ᱾ ᱚᱱᱟ ᱢᱮᱱᱛᱮ ᱱᱤᱛᱚᱜ ᱟᱹᱰᱤ ᱠᱷᱚᱱ ᱰᱷᱮᱨ ᱰᱷᱮᱨ ᱟᱣᱟ ᱴᱟᱯᱟ ᱞᱩᱠᱩᱫ ᱵᱚᱛᱚᱨ ᱚᱱᱛᱚᱨ ᱢᱚᱱᱮ ᱨᱮ ᱥᱮᱛᱮᱧᱚᱜ ᱠᱟᱱᱟ, ᱦᱤᱡᱩᱜ ᱠᱟᱱ ᱵᱤᱫᱟᱹᱞ ᱨᱮ ᱟᱵᱚᱣᱟᱜ ᱪᱮᱫ ᱪᱤᱠᱟᱹᱜ ᱢᱮᱱᱛᱮ᱾ ᱡᱟᱦᱟᱸ ᱫᱚ ᱟᱹᱫᱤᱵᱟᱹᱥᱤ ᱠᱚ ᱞᱟᱦᱟᱱᱛᱤ ᱧᱩᱛᱩᱢ ᱛᱮ ᱟᱵᱚ ᱢᱟ ᱦᱟᱱᱟ ᱠᱟᱛᱷᱟ ᱨᱮ ᱱᱟᱣᱟ ᱠᱟᱛᱷᱟ ᱨᱮᱠᱚ ᱟᱹᱡᱷᱟᱹᱣ ᱵᱚᱱᱟ, ᱡᱟᱦᱟᱸ ᱠᱟᱛᱷᱟ ᱨᱮᱠᱚ ᱮᱲᱮ ᱵᱚᱱᱟ, ᱮᱲᱮ ᱵᱷᱩᱲᱩᱡ ᱠᱟᱛᱮ ᱡᱟᱦᱟᱸ ᱫᱚ ᱟᱵᱚ ᱠᱚ ᱢᱩᱪᱟᱹᱫ ᱨᱮᱱᱟᱜ, ᱟᱵᱚ ᱠᱚ ᱜᱚᱡ ᱨᱮᱱᱟᱜ ᱡᱟᱦᱟᱸ ᱫᱚᱠᱚ ᱠᱟᱹᱢᱤ ᱠᱟᱱᱟ ᱟᱵᱚᱨᱮᱱ ᱟᱹᱫᱤᱵᱟᱹᱥᱤ ᱜᱟᱛᱟᱠ ᱱᱮᱛᱟ ᱢᱚᱱᱛᱨᱤ ᱠᱚᱜᱮ᱾ ᱵᱤᱡᱮᱯᱤ ᱨᱮ ᱡᱟᱦᱟᱸ ᱛᱤᱱᱟᱹᱜ ᱠᱚ ᱵᱚᱞᱚ ᱟᱠᱟᱱᱟ ᱟᱵᱚ ᱟᱹᱫᱤᱵᱟᱹᱥᱤ ᱜᱟᱛᱟᱠ ᱱᱮᱛᱟ ᱢᱚᱱᱛᱨᱤ ᱠᱚᱠᱚ ᱵᱮᱱᱟᱣ ᱟᱠᱟᱱᱟ, ᱡᱮᱮᱢᱮᱢ ᱨᱮᱦᱚᱸ ᱡᱟᱦᱟᱸ ᱛᱤᱱᱟᱹᱜ ᱡᱟᱞᱟᱫ ᱡᱟᱯᱟᱱ ᱢᱮᱱᱟᱜ ᱟᱠᱟᱫ ᱠᱚᱣᱟ ᱦᱩᱰᱤᱧ ᱢᱟᱨᱟᱝ ᱱᱮᱛᱟ ᱢᱚᱱᱛᱨᱤ, ᱛᱚᱵᱮ ᱟᱵᱚ ᱟᱹᱫᱤᱵᱟᱹᱥᱤ ᱩᱛᱱᱟᱹᱣ ᱧᱩᱛᱩᱢ ᱛᱮᱠᱚ ᱵᱮᱱᱟᱣ ᱟᱠᱟᱫ ᱨᱮᱦᱚᱸ ᱟᱵᱚ ᱠᱚ ᱞᱚᱦᱚᱢ, ᱟᱵᱚ ᱠᱚ ᱜᱚᱡ ᱨᱮᱱᱟᱜ ᱠᱚ ᱠᱩᱨᱩᱢᱩᱴᱩᱭᱮᱫ ᱛᱟᱵᱚᱱᱟ᱾ ᱛᱚᱵᱮ ᱦᱤᱡᱩᱜ ᱠᱟᱱ ᱫᱤᱱ ᱨᱮ ᱚᱠᱚᱭ ᱪᱮᱛᱟᱱ ᱨᱮᱦᱚᱸ ᱯᱟᱹᱛᱭᱟᱹᱣ ᱵᱷᱚᱨᱥᱟ ᱵᱟᱝ ᱛᱟᱦᱮᱱ ᱛᱟᱵᱚᱱᱟ, ᱵᱤᱥᱣᱟᱥ᱾ ᱪᱮᱫᱟᱜ ᱥᱮ ᱵᱤᱥᱣᱟᱥ ᱨᱮᱱᱟᱜ ᱵᱷᱤᱛᱨᱮ ᱵᱤᱥ ᱛᱮᱠᱚ ᱯᱚᱛᱟᱣᱮᱫ ᱛᱮ ᱟᱵᱚ ᱫᱚᱠᱚ ᱜᱚᱡᱮᱫ ᱵᱚᱱᱟ, ᱟᱵᱚ ᱫᱚᱠᱚ ᱢᱩᱪᱟᱹᱫᱮᱫ ᱵᱚᱱᱟ᱾ ᱛᱚᱵᱮ ᱱᱚᱣᱟ ᱩᱭᱦᱟᱹᱨ ᱥᱟᱛᱞᱟᱜ ᱛᱮ ᱦᱤᱡᱩᱜ ᱠᱟᱱ ᱫᱤᱱ ᱨᱮ ᱟᱵᱚ ᱪᱮᱫ ᱵᱚ ᱪᱮᱠᱟᱭᱟ, ᱟᱵᱚ ᱦᱚᱸ ᱵᱟᱵᱚ ᱵᱩᱡᱷᱟᱹᱣ ᱫᱟᱲᱮᱭᱟᱜ ᱠᱟᱱᱟ᱾ ᱛᱚᱵᱮ ᱚᱱᱟᱛᱮ ᱱᱚᱣᱟ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱥᱮᱫ ᱠᱷᱚᱱ ᱟᱯᱮ ᱥᱟᱱᱟᱢ ᱧᱮᱧᱮᱞᱤᱭᱟᱹ ᱠᱚ, ᱥᱟᱱᱟᱢ ᱦᱩᱰᱤᱧ ᱢᱟᱨᱟᱝ ᱤᱭᱩᱴᱩᱵᱟᱨ ᱠᱚ, ᱥᱟᱱᱟᱢ ᱤᱧ ᱨᱤᱱ ᱦᱩᱰᱤᱧ ᱢᱟᱨᱟᱝ ᱵᱚᱭᱦᱟ ᱢᱤᱥᱤ ᱠᱚ, ᱫᱮ ᱮᱵᱷᱮᱱᱚᱜ ᱢᱟ, ᱫᱮ ᱡᱟᱜᱚᱨᱚᱜ ᱢᱟ, ᱡᱟᱦᱟᱸ ᱛᱤᱱᱟᱹᱜ ᱜᱮ ᱟᱹᱫᱤᱵᱟᱹᱥᱤ ᱜᱟᱛᱟᱠ ᱨᱮ ᱢᱮᱱᱟᱜ ᱟᱠᱟᱫ ᱵᱚᱱ, ᱫᱮᱵᱚᱱ ᱪᱮᱸᱜᱷᱟᱜᱼᱟ᱾ ᱟᱵᱚ ᱟᱹᱫᱤᱵᱟᱹᱥᱤ ᱠᱚ ᱦᱤᱛ ᱞᱟᱹᱜᱤᱫ ᱱᱚᱝᱠᱟᱱᱟᱜ ᱯᱟᱨᱴᱤ ᱵᱚ ᱵᱮᱱᱟᱣᱟ, ᱱᱚᱝᱠᱟᱱᱟᱜ ᱯᱟᱨᱴᱤ ᱵᱚ ᱵᱮᱨᱮᱫᱟ, ᱡᱟᱦᱟᱸᱛᱮ ᱟᱵᱚ ᱥᱟᱱᱟᱢ ᱦᱚᱲ ᱠᱚᱣᱟᱜ ᱩᱱᱱᱚᱛᱤ ᱞᱟᱦᱟᱱᱛᱤ ᱦᱩᱭᱩᱜ ᱢᱟ᱾ ᱛᱚᱵᱮ ᱫᱮ ᱵᱟᱹᱜᱤᱭᱟ ᱵᱚ ᱵᱤᱡᱮᱯᱤ, ᱪᱷᱟᱰᱟ ᱠᱟᱜ ᱵᱚ ᱡᱮᱮᱢᱮᱢ᱾ ᱛᱚᱵᱮ ᱱᱤᱛᱚᱜ ᱫᱚ ᱟᱵᱚ ᱟᱞᱟᱜᱽ ᱛᱮ ᱢᱤᱫᱴᱟᱝ ᱯᱟᱨᱴᱤ ᱵᱚ ᱵᱮᱱᱟᱣᱟ, ᱡᱟᱦᱟᱸ ᱯᱟᱨᱴᱤ ᱦᱚᱛᱮᱛᱮ ᱟᱵᱚ ᱥᱟᱱᱟᱢ ᱠᱚᱣᱟᱜ ᱱᱟᱯᱟᱭ ᱦᱩᱭᱩᱜᱼᱟ, ᱞᱟᱦᱟᱱᱛᱤ ᱩᱱᱱᱚᱛᱤ ᱦᱩᱭᱩᱜ ᱛᱟᱵᱚᱱᱟ, ᱟᱵᱚ ᱠᱚ ᱵᱟᱧᱪᱟᱣ ᱰᱟᱦᱟᱨᱮ ᱩᱫᱩᱜ ᱟᱵᱚᱱᱟ᱾ ᱛᱚᱵᱮ ᱫᱮ ᱩᱭᱦᱟᱹᱨ ᱢᱟ, ᱵᱤᱪᱟᱹᱨ ᱢᱟ, ᱥᱟᱱᱟᱢ ᱠᱚ ᱟᱹᱰᱤ ᱞᱚᱜᱚᱱ ᱚᱰᱚᱠᱚᱜ ᱢᱟ, ᱥᱟᱯᱲᱟᱣ ᱠᱟᱛᱮ ᱫᱮᱵᱚᱱ ᱢᱤᱫᱚᱜᱼᱟ, ᱫᱮᱵᱚᱱ ᱡᱩᱢᱤᱫᱚᱜᱼᱟ ᱟᱨ ᱯᱟᱨᱴᱤ ᱵᱚ ᱵᱮᱱᱟᱣᱟ᱾ ᱱᱚᱝᱠᱟᱱ ᱯᱟᱨᱴᱤ ᱵᱚ ᱵᱮᱱᱟᱣᱟ ᱡᱟᱦᱟᱸ ᱫᱚ ᱮᱴᱟᱜ ᱯᱟᱨᱴᱤ ᱠᱷᱚᱱ ᱯᱩᱨᱟᱹ ᱟᱞᱟᱜᱽ ᱯᱟᱨᱴᱤ, ᱮᱴᱟᱜ ᱯᱟᱨᱴᱤ ᱠᱷᱚᱱ ᱟᱞᱟᱜᱽ ᱯᱟᱨᱴᱤ᱾ ᱢᱮᱱᱫᱚ ᱪᱮᱫ ᱯᱟᱨᱴᱤ? ᱮᱱᱮᱪᱯᱤ, ᱮᱱᱮᱪᱯᱤ᱾ ᱟᱵᱚᱣᱟᱜ ᱯᱟᱨᱴᱤ ᱫᱚ ᱮᱱᱮᱪᱯᱤ᱾ ᱵᱤᱡᱮᱯᱤ ᱦᱩᱭᱱᱟ ᱵᱷᱟᱨᱚᱛᱤᱭᱚ ᱡᱚᱱᱚᱛᱟ ᱯᱟᱨᱴᱤ, ᱡᱮᱮᱢᱮᱢ ᱦᱩᱭᱱᱟ ᱡᱷᱟᱲᱠᱷᱚᱸᱰ ᱢᱩᱠᱛᱤ ᱢᱳᱨᱪᱟ᱾ ᱛᱚᱵᱮ ᱛᱮᱦᱮᱧ ᱮᱱᱮᱪᱯᱤ ᱫᱚ ᱦᱩᱭᱩᱜ ᱠᱟᱱᱟ ᱱᱮᱛᱟ ᱦᱩᱲᱜᱟᱹᱨ ᱯᱟᱨᱴᱤ, ᱱᱮᱛᱟ ᱦᱩᱲᱫᱟᱹᱨ ᱯᱟᱨᱴᱤ ᱡᱩᱫᱤ ᱵᱟᱵᱚ ᱵᱮᱨᱮᱫᱟ, ᱮᱱᱠᱷᱟᱱ ᱟᱵᱚᱨᱮᱱ ᱱᱮᱛᱟ ᱢᱚᱱᱛᱨᱤ ᱫᱚ ᱱᱚᱝᱠᱟ ᱜᱮᱠᱚ ᱛᱟᱦᱮᱱᱟ᱾ ᱟᱵᱚ ᱫᱚᱠᱚ ᱮᱲᱮ ᱵᱚᱱᱟ, ᱟᱵᱚ ᱫᱚᱠᱚ ᱵᱷᱩᱲᱩᱡ ᱵᱚᱱᱟ, ᱟᱵᱚ ᱫᱚᱠᱚ ᱟᱞᱚᱯ ᱠᱟᱵᱚᱱᱟ᱾ ᱟᱵᱚᱣᱟᱜ ᱞᱟᱦᱟᱱᱛᱤ ᱧᱩᱛᱩᱢ ᱛᱮ ᱦᱟᱸᱰᱮ ᱠᱷᱚᱱ ᱱᱟᱰᱮ ᱠᱷᱚᱱ ᱴᱟᱠᱟ ᱠᱟᱹᱣᱰᱤ ᱠᱚ ᱴᱟᱰᱮ ᱛᱩᱫᱟ ᱟᱨ ᱡᱚᱢ ᱵᱷᱚᱴᱮ ᱠᱟᱛᱮ ᱟᱵᱚ ᱠᱚ ᱞᱚᱦᱚᱢ, ᱟᱵᱚ ᱠᱚ ᱢᱩᱪᱟᱹᱫ, ᱟᱵᱚ ᱠᱚ ᱜᱚᱡ ᱨᱮᱱᱟᱜ ᱠᱚ ᱠᱟᱹᱢᱤ ᱠᱟᱱᱟ᱾ ᱛᱚᱵᱮ ᱫᱮ, ᱡᱟᱦᱟᱸᱭ ᱡᱟᱦᱟᱸᱭ ᱠᱚ ᱟᱯᱟᱱ ᱟᱹᱯᱤᱱ ᱯᱟᱨᱴᱤ ᱨᱮᱵᱚ ᱥᱚᱜᱮ ᱟᱠᱟᱱ, ᱥᱩᱸᱫᱩᱡ ᱟᱠᱟᱱ ᱫᱚ, ᱟᱵᱚᱣᱟᱜ ᱢᱚᱱᱮ ᱨᱮ ᱱᱚᱝᱠᱟᱱᱟᱜ ᱯᱟᱨᱴᱤ ᱵᱚ ᱵᱮᱱᱟᱣ ᱵᱮᱨᱮᱫ ᱢᱟ, NHP᱾ N ᱨᱮᱫᱚ ᱱᱮᱛᱟ, ᱟᱨ ᱵᱟᱝ H ᱨᱮᱫᱚ ᱦᱩᱲᱜᱟᱹᱨ, P ᱨᱮᱫᱚ ᱯᱟᱨᱴᱤ᱾ ᱱᱮᱛᱟ ᱦᱩᱲᱜᱟᱹᱨ ᱯᱟᱨᱴᱤ ᱡᱩᱫᱤ ᱟᱵᱚ ᱵᱟᱵᱚ ᱵᱮᱱᱟᱣ ᱟᱠᱟᱱᱟ, ᱮᱱᱠᱷᱟᱱ ᱟᱵᱚ ᱫᱚ ᱱᱚᱝᱠᱟ ᱜᱮ ᱦᱩᱭᱩᱜ ᱛᱟᱵᱚᱱᱟ, ᱱᱚᱝᱠᱟ ᱚᱵᱚᱥᱛᱟ ᱜᱮ ᱦᱩᱭᱩᱜ ᱛᱟᱵᱚᱱᱟ᱾ ᱛᱚᱵᱮ ᱡᱟᱦᱟᱸᱭ ᱡᱟᱦᱟᱸᱭ ᱠᱚ ᱦᱟᱱᱟ ᱯᱟᱨᱴᱤ ᱱᱟᱣᱟ ᱯᱟᱨᱴᱤ ᱨᱮᱵᱚ ᱥᱚᱜᱮ ᱥᱩᱸᱫᱩᱡ ᱟᱠᱟᱱ ᱫᱚ, ᱱᱟᱥᱮᱱᱟᱜ ᱯᱮ ᱴᱷᱟᱱᱰᱟ ᱫᱤᱢᱟᱜᱽ ᱛᱮ ᱩᱭᱦᱟᱹᱨ ᱛᱟᱵᱚᱱ ᱯᱮ᱾ ᱤᱧᱟᱹᱜ ᱵᱷᱤᱰᱤᱭᱳ ᱧᱮᱞ ᱵᱟᱲᱟ ᱠᱟᱛᱮ ᱤᱧ ᱦᱩᱲᱜᱟᱹᱨ ᱤᱧ ᱯᱟᱱᱛᱮ ᱞᱟᱹᱜᱤᱫ ᱟᱞᱚᱯᱮ ᱨᱤᱠᱟᱹᱭ ᱛᱟᱵᱚᱱᱟ᱾ ᱟᱯᱮ ᱱᱟᱥᱮᱱᱟᱜ ᱚᱱᱛᱚᱨ ᱢᱚᱱᱮ ᱛᱮ ᱩᱭᱦᱟᱹᱨ ᱛᱟᱵᱚᱱ ᱯᱮ᱾ ᱱᱚᱜᱼᱚᱭ ᱡᱮ ᱟᱵᱚ ᱵᱚ ᱞᱟᱲᱟᱣ ᱠᱟᱱ ᱫᱚ, ᱟᱵᱚ ᱯᱟᱨᱴᱤ ᱥᱟᱞᱟᱜ ᱥᱟᱶ ᱢᱮᱱᱟᱜ ᱟᱠᱟᱫ ᱵᱚᱱ ᱫᱚ, ᱯᱟᱨᱴᱤ ᱥᱟᱞᱟᱜ ᱦᱟᱛ ᱵᱚ ᱢᱤᱞᱟᱹᱣ ᱟᱠᱟᱫ ᱫᱚ, ᱛᱚᱵᱮ ᱚᱱᱟ ᱫᱚ ᱟᱵᱚ ᱵᱷᱳᱨ ᱜᱮ᱾ ᱟᱵᱚᱨᱮᱱ ᱜᱤᱫᱽᱨᱟᱹ ᱯᱤᱫᱽᱨᱟᱹ ᱫᱚ ᱱᱮᱛᱟ ᱢᱚᱱᱛᱨᱤ ᱥᱟᱞᱟᱜ ᱥᱟᱹᱜᱟᱹᱭ ᱠᱚ ᱫᱚᱦᱚᱭᱟ ᱪᱮ ᱵᱟᱝᱟ, ᱨᱟᱡᱽᱟᱹᱨᱤ ᱨᱮ ᱵᱚᱦᱚᱜ ᱠᱚ ᱠᱷᱮᱲᱟᱣᱟ ᱪᱮ ᱵᱟᱝᱟ, ᱚᱱᱟ ᱢᱟ ᱥᱟᱺᱜᱤᱧ ᱨᱮᱱᱟᱜ ᱠᱟᱛᱷᱟ᱾ ᱡᱩᱫᱤ ᱱᱤᱛᱚᱜ ᱟᱵᱚ ᱡᱟᱦᱟᱸ ᱯᱟᱨᱴᱤ ᱜᱚᱡᱮᱫ ᱵᱚᱱᱟᱭ, ᱚᱱᱟ ᱯᱟᱨᱴᱤ ᱵᱚ ᱜᱚᱲᱚᱣᱟᱭ ᱜᱮᱭᱟ, ᱩᱱᱤ ᱯᱟᱨᱴᱤ ᱨᱮᱵᱚ ᱥᱟᱶ ᱵᱚ ᱛᱟᱦᱮᱱ ᱜᱮᱭᱟ, ᱛᱚᱵᱮ ᱟᱵᱚ ᱵᱚ ᱜᱚᱡ ᱵᱚᱱ ᱠᱷᱟᱱ, ᱦᱤᱡᱩᱜ ᱠᱟᱱ ᱟᱵᱚᱨᱮᱱ ᱜᱟᱬᱟ ᱠᱚ, ᱟᱵᱚᱨᱮᱱ ᱯᱤᱲᱦᱤ ᱠᱚ, ᱩᱱ ᱡᱚᱦᱚᱜ ᱫᱚ ᱟᱵᱚ ᱫᱚᱵᱚ ᱜᱚᱡ ᱥᱟᱹᱨᱤ ᱠᱚᱣᱟ᱾ ᱛᱚᱵᱮ ᱱᱤᱛᱚᱜ ᱟᱵᱚ ᱦᱚᱸ ᱜᱚᱜᱚᱡ ᱪᱷᱩᱴᱟᱹᱣ ᱨᱮ ᱢᱮᱱᱟᱜ ᱟᱠᱟᱫ ᱵᱚᱱᱟ, ᱪᱮᱫᱟᱜ ᱥᱮ ᱩᱱᱤ ᱠᱷᱤᱞᱟᱯ ᱨᱮ ᱵᱟᱵᱚ ᱨᱚᱲ ᱠᱟᱱᱟ, ᱡᱟᱦᱟᱸᱭ ᱟᱵᱚᱭ ᱜᱚᱡᱮᱫ ᱵᱚᱱᱟ᱾ ᱚᱱᱟᱛᱮ ᱥᱟᱱᱟᱢ ᱠᱚᱣᱟᱜ ᱢᱚᱱᱮ ᱨᱮ ᱫᱮ NHP ᱵᱚ ᱵᱮᱱᱟᱣᱟ, ᱵᱮᱨᱮᱫᱟᱵᱚ᱾ ᱱᱮᱛᱟ ᱦᱩᱲᱜᱟᱹᱨ ᱯᱟᱨᱴᱤ ᱢᱮᱱᱛᱮ ᱟᱵᱚᱣᱟᱜ ᱢᱚᱱᱮ ᱢᱚᱱᱮᱛᱮ ᱟᱵᱚ ᱯᱟᱨᱴᱤ ᱵᱚ ᱵᱮᱱᱟᱣᱟ ᱱᱤᱡᱚᱨᱟᱜ ᱢᱚᱱᱮ ᱨᱮ᱾ ᱱᱤᱡᱚᱨᱟᱜ ᱢᱚᱱᱮ ᱨᱮ ᱡᱩᱫᱤ NHP ᱱᱮᱛᱟ ᱦᱩᱲᱜᱟᱹᱨ ᱯᱟᱨᱴᱤ ᱵᱟᱵᱚ ᱵᱮᱱᱟᱣᱟ, ᱮᱱᱠᱷᱟᱱ ᱟᱵᱚ ᱫᱚ ᱱᱚᱝᱠᱟ ᱜᱮᱵᱚ ᱛᱟᱦᱮᱱᱟ, ᱜᱩᱡᱩᱜ ᱦᱚᱨ ᱰᱟᱦᱟᱨ ᱨᱮᱜᱮ ᱵᱚ ᱢᱚᱦᱰᱟ ᱠᱚᱜᱼᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱤᱛ ᱱᱚᱣᱟ ᱥᱚᱢᱚᱭ ᱨᱮ ᱠᱟᱛᱷᱟ ᱟᱸᱡᱚᱢᱚᱜ ᱠᱟᱱᱟ, ᱦᱚᱲ ᱠᱚ ᱟᱸᱫᱳᱲ ᱦᱤᱡᱩᱜ ᱠᱟᱱᱟ, ᱞᱩᱛᱩᱨ ᱨᱮ ᱛᱟᱠᱮᱨᱚᱜ ᱠᱟᱱᱟ ᱡᱮ BJP ᱵᱚ ᱵᱟᱨᱜᱤᱞᱟ, JMM ᱪᱷᱟᱲᱟ ᱠᱟᱛᱮ ᱫᱮᱵᱚᱱ ᱵᱮᱱᱟᱣᱟ ᱱᱟᱣᱟ ᱯᱟᱨᱴᱤ᱾ ᱛᱚᱵᱮ ᱛᱮᱦᱮᱧ ᱟᱵᱚ ᱛᱤᱱᱟᱹᱜ ᱯᱟᱨᱴᱤᱢ ᱪᱤᱠᱟᱹᱭᱟ? BJP ᱨᱮᱦᱚᱸ ᱟᱵᱚ ᱟᱹᱫᱤᱵᱟᱹᱥᱤ ᱜᱟᱛᱟᱠ ᱢᱟᱹᱡᱷᱤ ᱦᱚᱯᱚᱱ ᱠᱚᱜᱮ ᱠᱚ ᱥᱚᱜᱮ ᱟᱠᱟᱱᱟ ᱪᱮ ᱠᱚ ᱥᱩᱸᱫᱩᱡ ᱟᱠᱟᱱᱟ᱾ ᱛᱚᱵᱮ JMM ᱨᱮᱦᱚᱸ ᱟᱵᱚᱨᱮᱱ ᱦᱚᱲ ᱦᱚᱯᱚᱱ ᱜᱮ ᱢᱮᱱᱟᱜ ᱟᱠᱟᱫ ᱠᱚᱣᱟ᱾ ᱡᱩᱫᱤ ᱟᱨᱦᱚᱸ ᱮᱴᱟᱜ ᱯᱟᱨᱴᱤ ᱵᱮᱱᱟᱣ ᱮᱱ ᱜᱮᱭᱟ ᱟᱨ ᱵᱚ ᱵᱮᱱᱟᱣᱮᱫ ᱜᱮᱭᱟ, ᱛᱚᱵᱮ ᱟᱵᱚ ᱦᱚᱲ ᱦᱚᱯᱚᱱ ᱵᱚ ᱦᱟᱹᱴᱤᱧᱚᱜᱼᱟ᱾ ᱟᱨ ᱡᱟᱦᱟᱸᱭ ᱚᱱᱠᱟ ᱜᱮ ᱯᱟᱨᱴᱤ ᱛᱟᱦᱮᱱᱟᱭ, ᱛᱚᱵᱮ ᱩᱱᱤ ᱫᱚᱭ ᱡᱤᱛᱠᱟᱹᱨᱚᱜᱼᱟ᱾ ᱟᱵᱚ ᱟᱹᱫᱤᱵᱟᱹᱥᱤ ᱦᱚᱲ ᱦᱚᱯᱚᱱᱟᱜ ᱯᱟᱨᱴᱤ ᱛᱟᱦᱮᱱ ᱨᱮᱦᱚᱸ ᱟᱵᱚ ᱫᱚ ᱡᱤᱛᱠᱟᱹᱨ ᱫᱚ ᱦᱩᱭᱮᱱᱟ᱾ ᱦᱚᱲ ᱦᱟᱹᱴᱤᱧ ᱛᱮᱜᱮ ᱵᱚ ᱪᱟᱵᱟᱜᱼᱟ, ᱦᱚᱲ ᱵᱷᱤᱲᱟᱹ ᱛᱮᱜᱮ ᱵᱚ ᱪᱟᱵᱟᱜᱼᱟ᱾ ᱟᱨ ᱚᱠᱟ ᱞᱮᱠᱟᱨᱮ ᱟᱵᱚᱣᱟᱜ ᱡᱟᱜᱽᱣᱟᱨ ᱡᱩᱢᱤᱫ ᱠᱮᱴᱮᱡ ᱯᱟᱨᱴᱤ ᱫᱚ ᱛᱟᱵᱚᱱ ᱛᱟᱦᱮᱱᱟ? ᱚᱱᱟᱛᱤᱧ ᱢᱮᱱᱟ, ᱟᱵᱚᱣᱟᱜ ᱯᱟᱨᱴᱤ, ᱡᱟᱦᱟᱸ ᱯᱟᱨᱴᱤ ᱴᱷᱤᱠ ᱜᱮᱭᱟ ᱛᱟᱵᱚᱱ ᱯᱟᱨᱴᱤ, ᱛᱚᱵᱮ ᱯᱟᱨᱴᱤ ᱵᱟᱹᱲᱤᱡᱚᱜ ᱠᱟᱱᱟ, ᱯᱟᱨᱴᱤ ᱵᱟᱹᱲᱤᱡ ᱮ ᱠᱟᱹᱢᱤ ᱠᱟᱱᱟ, ᱚᱱᱟ ᱵᱤᱨᱳᱫᱷ ᱨᱮ ᱟᱵᱚ ᱵᱟᱵᱚ ᱨᱚᱲ ᱠᱟᱱᱟ, ᱱᱚᱣᱟ ᱜᱮ ᱟᱥᱚᱞ ᱢᱟᱨᱟᱝ ᱵᱟᱹᱲᱤᱡ ᱫᱚ᱾ ᱟᱫᱚ ᱱᱚᱣᱟ ᱵᱟᱹᱲᱤᱡ ᱪᱟᱵᱟ ᱞᱟᱹᱜᱤᱫ ᱛᱮ ᱫᱮᱵᱚᱱ ᱪᱷᱩᱴᱟᱹᱣᱟ, ᱫᱮᱵᱚᱱ ᱠᱩᱨᱩᱢᱩᱴᱩᱭᱟ᱾ ᱡᱟᱦᱟᱸ ᱛᱤᱱᱟᱹᱜ ᱟᱵᱚ ᱛᱟᱞᱟᱨᱮ ᱯᱟᱨᱴᱤ ᱢᱮᱱᱟᱜ ᱟᱠᱟᱫ ᱫᱚ, ᱱᱚᱣᱟ ᱯᱟᱨᱴᱤ ᱦᱚᱛᱮ ᱛᱮᱜᱮ ᱟᱵᱚᱣᱟᱜ ᱥᱟᱶᱛᱟ ᱞᱟᱹᱜᱤᱫ, ᱥᱚᱢᱟᱡᱽ ᱞᱟᱹᱜᱤᱫ, ᱟᱵᱚ ᱟᱹᱫᱤᱵᱟᱹᱥᱤ ᱠᱚ ᱞᱟᱦᱟᱱᱛᱤ ᱞᱟᱹᱜᱤᱫ ᱠᱟᱹᱢᱤ ᱦᱩᱭᱩᱜᱼᱟ᱾ ᱛᱚᱵᱮ ᱟᱵᱚ ᱚᱱᱛᱚᱨ ᱨᱮ ᱚᱱᱟ ᱩᱭᱦᱟᱹᱨ ᱫᱚᱦᱚ ᱫᱚᱨᱠᱟᱨ ᱠᱟᱱᱟ, ᱡᱟᱦᱟᱸᱛᱮ ᱟᱵᱚ ᱟᱹᱫᱤᱵᱟᱹᱥᱤ ᱠᱚ ᱵᱟᱧᱪᱟᱣ ᱨᱮᱱᱟᱜ ᱢᱤᱫᱴᱟᱝ ᱩᱛᱱᱟᱹᱣ ᱰᱟᱦᱟᱨ ᱚᱱᱛᱚᱨ ᱢᱚᱱᱮ ᱨᱮ ᱫᱚᱦᱚ ᱫᱚᱨᱠᱟᱨ ᱠᱟᱱᱟ᱾ ᱡᱮ ᱱᱤᱡᱮᱨᱟᱜ ᱯᱟᱨᱴᱤ ᱦᱚᱸ ᱵᱟᱹᱲᱤᱡ ᱮ ᱠᱟᱹᱢᱤ ᱠᱟᱱ ᱠᱷᱟᱱ ᱚᱱᱟ ᱨᱮ ᱵᱟᱢ ᱵᱤᱨᱳᱫᱟ, ᱱᱤᱡᱮᱨ ᱯᱟᱨᱴᱤ ᱟᱵᱚ ᱠᱚ ᱜᱚᱡ ᱨᱮᱱᱟᱜ ᱪᱷᱩᱴᱟᱹᱣ ᱟᱠᱟᱱ ᱠᱷᱟᱱ ᱚᱱᱟ ᱦᱚᱸ ᱵᱟᱢ ᱧᱮᱞᱟ, ᱚᱱᱟ ᱦᱚᱸ ᱵᱟᱢ ᱴᱷᱟᱠᱮᱫᱟ, ᱮᱱᱠᱷᱟᱱ ᱟᱢ ᱫᱚ ᱡᱟᱦᱟᱸ ᱛᱤᱱᱟᱹᱜ ᱯᱟᱨᱴᱤ ᱜᱮ ᱵᱮᱱᱟᱣ ᱢᱮ, ᱡᱟᱦᱟᱸ ᱛᱤᱱᱟᱹᱜ ᱯᱟᱨᱴᱤ ᱜᱮ ᱵᱮᱨᱮᱫ ᱢᱮ, ᱦᱟᱸᱰᱮ ᱦᱟᱸᱰᱮ ᱵᱚ ᱦᱟᱹᱴᱤᱧ ᱦᱩᱲᱟᱹ ᱪᱟᱵᱟᱜᱼᱟ, ᱟᱵᱚᱣᱟᱜ ᱡᱟᱜᱽᱣᱟᱨ ᱡᱩᱢᱤᱫ ᱡᱤᱛᱠᱟᱹᱨ ᱫᱚ ᱛᱤᱥ ᱦᱚᱸ ᱵᱟᱝ ᱦᱩᱭᱩᱜᱼᱟ᱾ ᱚᱱᱟᱛᱤᱧ ᱢᱮᱱᱟ, ᱡᱮᱮᱢᱮᱢ ᱨᱮ ᱡᱩᱫᱤ ᱢᱮᱱᱟᱜ ᱟᱠᱟᱫ ᱵᱚᱱᱟ, ᱡᱮᱮᱢᱮᱢ ᱡᱩᱫᱤ ᱵᱟᱹᱲᱤᱡᱮᱜᱼᱟᱭ, ᱚᱱᱟ ᱵᱤᱨᱳᱫᱷ ᱨᱮᱦᱚᱸ ᱯᱩᱨᱟᱹ ᱵᱚ ᱨᱚᱲ ᱢᱟ ᱟᱨ ᱚᱱᱟᱨᱮ ᱵᱤᱨᱳᱫᱷ ᱱᱤᱦᱟᱹᱛᱤ ᱦᱩᱭᱩᱜ ᱢᱟ᱾ ᱵᱤᱡᱮᱯᱤ ᱨᱮᱦᱚᱸ ᱡᱟᱦᱟᱸ ᱛᱤᱱᱟᱹᱜ ᱵᱚᱭᱦᱟ ᱠᱚ ᱢᱮᱱᱟᱜ ᱟᱠᱟᱫ ᱯᱮᱭᱟ, ᱡᱟᱦᱟᱸ ᱛᱤᱱᱟᱹᱜ ᱜᱚᱢᱠᱮ ᱠᱚ ᱢᱮᱱᱟᱜ ᱟᱠᱟᱫ ᱯᱮᱭᱟ, ᱦᱟᱱᱟ ᱯᱟᱨᱴᱤ ᱱᱟᱣᱟ ᱯᱟᱨᱴᱤ ᱨᱮ ᱥᱩᱫᱷᱩᱡᱚᱜ ᱯᱮ, ᱯᱩᱨᱟᱹ ᱠᱮᱴᱮᱡ ᱞᱟᱴᱷᱟ ᱩᱨᱤᱡ ᱠᱚᱯᱮ᱾ ᱢᱮᱱᱠᱷᱟᱱ ᱯᱟᱨᱴᱤ ᱡᱩᱫᱤ ᱵᱟᱹᱲᱤᱡᱟᱭ, ᱵᱟᱹᱲᱤᱡ ᱯᱨᱚᱛᱤ ᱵᱤᱨᱳᱫᱷ ᱫᱚ ᱦᱩᱭᱩᱜ ᱢᱟᱜᱮ᱾ ᱟᱨ ᱵᱟᱠᱷᱟᱱ ᱥᱟᱸᱜᱮ ᱥᱟᱜᱟᱞ ᱥᱟᱜᱟᱞ ᱯᱟᱨᱴᱤ ᱵᱚ ᱵᱮᱱᱟᱣ ᱠᱟᱜᱼᱟ, ᱟᱵᱚ ᱦᱚᱲ ᱵᱚ ᱦᱟᱹᱴᱤᱧ ᱪᱟᱵᱟ ᱠᱚᱣᱟ, ᱛᱚᱵᱮ ᱡᱟᱜᱽᱣᱟᱨ ᱡᱩᱢᱤᱫ ᱫᱚ ᱛᱤᱥ ᱦᱚᱸ ᱵᱟᱝ ᱦᱩᱭᱩᱜᱼᱟ᱾ ᱚᱱᱟᱛᱮ ᱟᱵᱚ ᱵᱤᱡᱮᱯᱤ ᱵᱟᱞᱚ ᱟᱠᱟᱱ ᱨᱮᱦᱚᱸ, ᱡᱮᱮᱢᱮᱢ ᱮ ᱡᱩᱢᱲᱤ ᱟᱠᱟᱱ ᱨᱮᱦᱚᱸ, ᱡᱩᱫᱤ ᱟᱵᱚᱣᱟᱜ ᱢᱚᱱᱮᱨᱮ ᱵᱟᱞᱚ ᱩᱭᱦᱟᱹᱨ ᱟᱨ ᱡᱩᱢᱲᱤ ᱵᱤᱪᱟᱹᱨ ᱵᱟᱹᱱᱩᱜᱼᱟ, ᱮᱱᱠᱷᱟᱱ ᱱᱤᱦᱟᱹᱛᱤ ᱱᱤᱭᱟᱹ ᱯᱟᱨᱴᱤ ᱦᱚᱛᱮ ᱛᱮᱜᱮ ᱢᱟᱲᱟᱝ ᱥᱮᱫ ᱵᱚ ᱥᱮᱱ ᱫᱟᱲᱮᱭᱟᱜᱼᱟ᱾ ᱟᱨ ᱵᱟᱝᱠᱷᱟᱱ ᱡᱟᱦᱟᱸ ᱛᱤᱱᱟᱹᱜ ᱜᱮ ᱥᱟᱜᱟᱞ ᱥᱟᱜᱟᱞ ᱯᱟᱨᱴᱤ ᱵᱚ ᱵᱮᱱᱟᱣ ᱨᱮᱦᱚᱸ, ᱡᱟᱦᱟᱸ ᱛᱤᱱᱟᱹᱜ ᱜᱮ ᱟᱹᱰᱤ ᱟᱭᱢᱟ ᱯᱟᱨᱴᱤ ᱵᱚ ᱵᱮᱨᱮᱫ ᱨᱮᱦᱚᱸ, ᱛᱚᱵᱮ ᱯᱟᱨᱴᱤ ᱵᱮᱨᱮᱫ ᱠᱚ ᱨᱮᱦᱚᱸ, ᱯᱟᱨᱴᱤ ᱵᱮᱱᱟᱣ ᱠᱚ ᱨᱮᱦᱚᱸ ᱞᱟᱦᱟᱱᱛᱤ ᱫᱚ ᱵᱟᱝ ᱦᱩᱭᱩᱜᱼᱟ᱾ ᱞᱟᱦᱟᱱᱛᱤ ᱫᱚ ᱩᱱ ᱡᱚᱦᱚᱜ ᱦᱩᱭᱩᱜᱼᱟ, ᱟᱯᱱᱟᱨᱟᱜ ᱢᱚᱱᱮᱨᱮ ᱞᱟᱦᱟᱱᱛᱤ ᱨᱮᱱᱟᱜ ᱵᱤᱪᱟᱹᱨ, ᱞᱟᱦᱟᱱᱛᱤ ᱨᱮᱱᱟᱜ ᱩᱭᱦᱟᱹᱨ ᱡᱩᱫᱤᱢ ᱥᱚᱫᱚᱨ ᱥᱟᱢᱟᱝ ᱠᱷᱟᱱ, ᱱᱤᱦᱟᱹᱛᱤᱢ ᱡᱤᱛᱠᱟᱹᱨᱚᱜᱼᱟ, ᱟᱵᱚ ᱞᱟᱦᱟᱱᱛᱤ ᱦᱚᱸ ᱦᱩᱭᱩᱜ ᱛᱟᱵᱚᱱᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱯᱟᱨᱴᱤ ᱵᱤᱥᱚᱭ ᱫᱚ ᱱᱚᱰᱮ ᱜᱮᱵᱚ ᱛᱷᱩᱠᱩᱢᱮᱭᱟ᱾ ᱚᱠᱚᱭ ᱠᱚ ᱚᱠᱟ ᱞᱮᱠᱟ ᱯᱮ ᱵᱩᱡᱷᱟᱹᱣ ᱛᱟᱵᱚᱱᱟ, ᱠᱚᱢᱮᱱᱴ ᱛᱟᱞᱟᱛᱮ ᱟᱯᱟᱱ ᱟᱹᱯᱤᱱ ᱨᱟᱭ ᱮᱢᱚᱜ ᱛᱟᱵᱚᱱ ᱯᱮ᱾ ᱟᱨ ᱦᱤᱡᱩᱜ ᱠᱟᱱ ᱫᱤᱱ ᱨᱮ ᱚᱠᱚᱭ ᱵᱷᱳᱴ ᱵᱚ ᱮᱢᱟᱭᱟ, ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱟᱯᱟᱱ ᱟᱹᱯᱤᱱᱟᱜ ᱨᱟᱭ ᱡᱩᱫᱤ ᱵᱷᱳᱴ ᱤᱫᱤ ᱠᱟᱛᱮ ᱵᱟᱭ ᱥᱚᱫᱚᱨ ᱥᱟᱱᱟ ᱵᱚᱱᱟ, ᱛᱚᱵᱮ ᱟᱞᱚᱯᱮ ᱥᱚᱫᱚᱨ ᱛᱟᱵᱚᱱᱟ᱾ ᱛᱚᱵᱮ ᱱᱤᱡᱮᱨᱟᱜ ᱢᱚᱱᱮ, ᱟᱯᱟᱱ ᱟᱹᱯᱤᱱᱟᱜ ᱢᱚᱱᱮ ᱨᱮ ᱡᱮᱢᱚᱱ ᱮᱱᱮᱪᱯᱤ ᱱᱟᱣᱟ ᱯᱟᱨᱴᱤ ᱵᱮᱱᱟᱣ ᱵᱮᱨᱮᱫ ᱛᱟᱵᱚᱱ ᱯᱮ᱾ ᱢᱟ ᱮᱱᱠᱷᱟᱱ ᱱᱤᱭᱟᱹ ᱠᱚ ᱢᱮᱱ ᱵᱟᱲᱟ ᱠᱟᱛᱮ ᱱᱤᱭᱟᱹ ᱠᱟᱛᱷᱟ ᱫᱚᱧ ᱠᱮᱪᱮᱫ ᱰᱩᱜᱤ ᱛᱟᱵᱚᱱᱟ᱾ ᱢᱟ ᱥᱟᱱᱟᱢ ᱠᱚ ᱫᱮ ᱢᱩᱪᱟᱹᱫ ᱚᱠᱛᱚ ᱨᱮ ᱫᱚᱦᱲᱟ ᱛᱮ ᱡᱚᱦᱟᱨ᱾